ᱥᱟᱱᱟᱢ ᱠᱚ ᱡᱚᱦᱟᱨ᱾ ᱥᱟᱹᱨᱟᱹᱭᱠᱮᱞᱟ ᱯᱚᱞᱤᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱵᱚ ᱚᱠᱟ ᱞᱟᱦᱟ ᱵᱷᱤᱰᱤᱭᱳ ᱨᱮᱱᱟᱜ ᱡᱚ ᱥᱟᱨᱮᱡ ᱟᱠᱟᱱ ᱢᱤᱢᱤᱫ ᱠᱚᱥᱪᱮᱱ ᱠᱚ ᱛᱟᱦᱮᱸ ᱠᱟᱱ, ᱥᱟᱣᱟᱞ ᱠᱚ ᱛᱟᱦᱮᱸ ᱠᱟᱱ, ᱚᱱᱟ ᱨᱮᱱᱟᱜ ᱡᱚᱵᱟᱵ ᱛᱮᱦᱮᱧ ᱵᱚᱱ ᱮᱢᱟ᱾ ᱚᱱᱟ ᱨᱮᱱᱟᱜ ᱠᱚᱱᱴᱤᱱᱤᱭᱩᱥᱚᱱ ᱵᱷᱤᱰᱤᱭᱳ ᱠᱟᱱ ᱜᱮᱭᱟ᱾ ᱟᱨ ᱡᱚ ᱞᱟᱦᱟ ᱛᱮᱱᱟᱜ ᱵᱷᱤᱰᱤᱭᱳ ᱛᱟᱦᱮᱸ ᱠᱟᱱ, ᱚᱱᱟᱨᱮ ᱡᱤᱥᱩ ᱢᱮᱛᱟᱢ ᱠᱟᱱ ᱪᱮᱱᱮᱞ ᱠᱚᱢᱮᱱᱴ ᱠᱟᱫᱟ ᱡᱮ ᱨᱤᱯᱞᱟᱭ ᱵᱷᱤᱰᱤᱭᱳ ᱦᱤᱡᱩᱜ ᱠᱟᱱᱟ ᱦᱟᱸᱜ᱾ ᱛᱚᱵᱮ ᱩᱱᱤᱭᱟᱜ ᱨᱤᱯᱞᱟᱭ ᱦᱚᱸ ᱛᱟᱺᱜᱤ ᱨᱮᱵᱚᱱ ᱛᱟᱦᱮᱱᱟ, ᱪᱮᱫᱟᱜ ᱡᱮ ᱟᱥᱚᱜ ᱠᱟᱹᱱᱟᱹᱧ ᱩᱱᱤ ᱱᱤᱭᱟᱹ ᱫᱷᱟᱣ ᱢᱚᱡᱽ ᱛᱮ ᱵᱤᱵᱽᱞᱤᱠᱟᱞᱤ, ᱞᱚᱡᱤᱠᱟᱞᱤ ᱡᱚᱵᱟᱵᱮ ᱮᱢ, ᱟᱨ ᱥᱟᱱᱟᱢ ᱦᱚᱲ ᱛᱤᱱᱟᱹᱜ ᱢᱟᱹᱥᱤᱦᱤ ᱵᱚᱭᱦᱟ ᱢᱮᱱᱟᱜ ᱠᱚ, ᱩᱱᱠᱩ ᱥᱟᱹᱨᱤᱭᱟᱜ ᱠᱚ ᱵᱟᱲᱟᱭ ᱫᱟᱲᱮᱭᱟᱜᱼᱟ᱾ ᱥᱟᱹᱨᱤᱜᱮ ᱱᱤᱛᱚᱜ ᱱᱤᱭᱟᱹ ᱚᱠᱛᱮ ᱥᱮᱴᱮᱨ ᱟᱠᱟᱱᱟ, ᱛᱤᱨᱮ ᱞᱟᱦᱟ ᱠᱟᱞᱤᱥᱤᱭᱟ ᱛᱟᱦᱮᱸ ᱠᱟᱱ, ᱛᱤᱨᱮ ᱯᱚᱞᱩᱥ ᱯᱨᱚᱪᱟᱨᱮᱫ ᱠᱟᱱ ᱛᱟᱦᱮᱸᱱ, ᱩᱱ ᱡᱚᱠᱷᱚᱱ ᱦᱚᱸ ᱯᱚᱞᱩᱥ ᱮ ᱢᱮᱱᱮᱫ ᱠᱟᱱᱟ, ᱵᱟᱦᱨᱮ ᱥᱟᱱᱛᱟᱣ ᱢᱟ ᱢᱮᱱᱟᱜ ᱜᱮᱭᱟ, ᱢᱮᱱᱠᱷᱟᱱ ᱥᱟᱶ ᱥᱟᱶᱛᱮ ᱠᱟᱞᱤᱥᱤᱭᱟ ᱨᱮ ᱢᱤᱢᱤᱫ ᱢᱟᱹᱥᱤᱦᱤ ᱵᱤᱪ ᱨᱮ ᱮᱲᱮ ᱥᱤᱠᱪᱷᱟ ᱯᱷᱟᱭᱞᱟᱣ ᱟᱠᱟᱱᱟ, ᱚᱱᱟ ᱥᱚᱸᱜᱮ ᱦᱚᱸ ᱞᱟᱹᱲᱦᱟᱹᱭ ᱟᱹᱰᱤ ᱡᱟᱹᱨᱩᱲ ᱠᱟᱱ ᱜᱮᱭᱟ᱾ ᱞᱟᱹᱲᱦᱟᱹᱭ ᱢᱚᱛᱞᱚᱵ ᱟᱛᱢᱤᱠ ᱨᱩᱯ ᱛᱮ ᱚᱱᱟ ᱮᱲᱮ ᱥᱤᱠᱪᱷᱟ ᱯᱷᱟᱭᱞᱟᱣ ᱟᱠᱟᱱ ᱞᱟᱹᱜᱤᱫ ᱛᱮ᱾ ᱟᱫᱚ ᱥᱟᱹᱨᱤᱜᱮ ᱢᱤᱢᱤᱫ ᱢᱟᱹᱥᱤᱦᱤ ᱠᱚ ᱞᱟᱹᱜᱤᱫ ᱛᱮ, ᱩᱱᱠᱩ ᱟᱭᱢᱟ ᱮᱲᱮ ᱥᱤᱠᱪᱷᱟ ᱨᱮ ᱢᱮᱱᱟᱜ ᱠᱚᱣᱟ, ᱟᱭᱢᱟ ᱡᱷᱩᱴᱤ ᱥᱤᱠᱪᱷᱟ ᱨᱮ ᱢᱮᱱᱟᱜ ᱠᱚᱣᱟ, ᱩᱱᱠᱩ ᱥᱟᱹᱨᱤᱭᱟᱜ ᱞᱟᱹᱭ ᱫᱚ ᱟᱵᱚᱣᱟᱜ ᱯᱷᱟᱨᱡᱽ ᱠᱟᱱᱟ, ᱢᱤᱢᱤᱫ ᱢᱟᱹᱥᱤᱦᱤ ᱦᱚᱲᱟᱜ ᱠᱚᱨᱛᱚᱵᱽᱵᱚ ᱠᱟᱱᱟ᱾ ᱵᱟᱠᱚ ᱵᱩᱡᱷᱟᱹᱣᱟ, ᱚᱱᱟ ᱫᱚ ᱟᱠᱚᱣᱟᱜ ᱢᱟᱨᱡᱤ ᱠᱟᱱᱟ, ᱪᱮᱫᱟᱜ ᱡᱮ ᱥᱚᱛᱚᱱᱛᱨᱚ ᱨᱩᱯ ᱛᱮ ᱡᱟᱦᱟᱱᱟᱜ ᱜᱮ ᱥᱣᱤᱠᱟᱨ ᱨᱮᱭᱟᱜ, ᱚᱝᱜᱤᱠᱟᱨ ᱨᱮᱭᱟᱜ ᱩᱱᱠᱩᱣᱟᱜ ᱦᱚᱠ ᱢᱮᱱᱟᱜᱼᱟ᱾ ᱛᱚᱵᱮ ᱛᱤᱱᱟᱹᱜ ᱥᱟᱨᱮᱡ ᱠᱟᱱ ᱠᱚᱥᱪᱮᱱ ᱛᱟᱦᱮᱸ ᱠᱟᱱ, ᱚᱱᱟ ᱵᱚᱱ ᱧᱮᱞᱟ, ᱚᱱᱟ ᱵᱷᱤᱰᱤᱭᱳ ᱵᱚᱱ ᱧᱮᱞᱟ ᱟᱨ ᱡᱚᱵᱟᱵ ᱮᱢ ᱨᱮᱭᱟᱜ ᱵᱚᱱ ᱠᱳᱥᱤᱥᱟ᱾ ᱡᱚᱵ ᱛᱚᱵ ᱩᱱ ᱥᱚᱢᱚᱭ ᱢᱟᱱᱣᱟ ᱠᱚ ᱧᱮᱞ ᱠᱟᱜ ᱠᱤᱱᱟ, ᱩᱱᱠᱩ ᱥᱟᱶ ᱛᱮᱠᱤᱱ ᱦᱤᱞᱢᱤᱞ ᱠᱤᱱ ᱛᱟᱦᱮᱸ ᱠᱟᱱᱟ, ᱥᱮ ᱠᱤᱱ ᱫᱟᱬᱟ ᱵᱟᱲᱟᱭᱮᱫ ᱠᱟᱱ ᱛᱟᱦᱮᱸ ᱠᱟᱱᱟ, ᱡᱚᱢᱮᱫ ᱠᱟᱱ ᱛᱟᱦᱮᱸ ᱠᱟᱱᱟ ᱠᱤᱱ, ᱦᱮᱸᱥᱮ ᱥᱮᱠᱨᱮᱡᱚᱜ ᱠᱟᱱ ᱛᱟᱦᱮᱸ ᱠᱟᱱᱟ ᱠᱤᱱ, ᱚᱱᱟ ᱠᱚᱨᱮᱱ ᱦᱚᱲ ᱩᱱ ᱥᱚᱢᱚᱭ ᱨᱮ ᱡᱚᱛᱚ ᱠᱚ ᱵᱟᱲᱟᱭ ᱠᱟᱱᱟ᱾ ᱱᱚᱣᱟ ᱫᱚ ᱵᱟᱭᱵᱮᱞ ᱨᱮ ᱚᱞ ᱵᱟᱹᱱᱩᱜ ᱨᱮᱦᱚᱸ, ᱮᱨᱯᱚᱨ ᱱᱚᱰᱮ ᱧᱮᱞ ᱩᱨᱩᱢ ᱡᱟᱹᱨᱩᱲ ᱠᱟᱛᱷᱟ ᱫᱚ᱾ ᱱᱚᱣᱟ ᱚᱞ ᱠᱟᱱ ᱦᱤᱥᱟᱹᱵ ᱛᱮ ᱵᱚᱞᱮ ᱟᱢ ᱫᱚᱢ ᱨᱚᱲᱮᱫ ᱠᱟᱱᱟ, ᱥᱮ ᱱᱚᱰᱮ ᱟᱞᱮ ᱰᱟᱭᱨᱮᱠᱴ ᱢᱩᱨᱛᱤ ᱥᱮᱵᱟ ᱦᱚᱲ ᱠᱟᱱᱟᱞᱮ, ᱢᱤᱫᱴᱮᱡ ᱢᱩᱴᱷᱟᱹᱱ ᱫᱚᱦᱚ ᱦᱚᱲ ᱠᱟᱱᱟᱞᱮ, ᱟᱨ ᱚᱸᱰᱮ ᱟᱞᱮ ᱚᱸᱰᱮ ᱞᱮ ᱱᱮᱦᱚᱨ ᱠᱟᱱᱟ ᱡᱮ ᱵᱚᱞᱮ ᱜᱚᱜᱚ ᱢᱟᱨᱤᱭᱟᱢ ᱟᱞᱮ ᱠᱟᱹᱭᱟᱱ ᱢᱟᱱᱣᱟ ᱠᱚ ᱞᱟᱹᱜᱤᱫ ᱛᱮ ᱠᱚᱭ ᱥᱚᱦᱚᱫ ᱢᱮ᱾ ᱟᱨ ᱠᱚᱭ ᱥᱚᱦᱚᱫᱤᱡ ᱠᱟᱱ ᱜᱮᱭᱟᱭ᱾ ᱟᱢ ᱯᱟᱹᱛᱭᱟᱹᱣ ᱟᱨ ᱵᱟᱢ ᱯᱟᱹᱛᱭᱟᱹᱣ, ᱚᱱᱟ ᱫᱚ ᱟᱢᱟᱜ ᱠᱟᱱᱟ᱾ ᱟᱢ ᱡᱩᱫᱤ ᱵᱟᱢ ᱯᱟᱹᱛᱭᱟᱹᱣ ᱠᱟᱱᱟ, ᱛᱚᱵᱮ ᱠᱷᱟᱱ ᱟᱞᱚᱢ ᱯᱟᱹᱛᱭᱟᱹᱣ ᱭᱟ, ᱚᱠᱚᱭ ᱪᱮᱫ ᱢᱮᱛᱟᱢ ᱠᱟᱱᱟ? ᱟᱞᱮ ᱫᱚ ᱟᱞᱮ ᱯᱟᱹᱛᱭᱟᱹᱣ ᱟᱨ ᱵᱤᱥᱣᱟᱥ ᱢᱮᱱᱟᱜ ᱛᱟᱞᱮᱭᱟ, ᱜᱚᱜᱚ ᱢᱟᱨᱤᱭᱟᱢ ᱴᱷᱮᱱ ᱞᱮ ᱱᱮᱦᱚᱨ ᱠᱟᱱᱟ, ᱟᱨ ᱟᱢᱟᱜ ᱫᱚ ᱪᱮᱫ ᱪᱤᱠᱟᱹ? ᱟᱜᱟᱨ ᱡᱟᱦᱟᱸᱭ ᱜᱮ ᱡᱚᱵᱚᱨᱡᱚᱥᱛᱤ ᱢᱩᱨᱛᱤᱭᱮ ᱥᱮᱵᱟᱭᱮᱫ ᱠᱟᱱ ᱠᱷᱟᱡ, ᱢᱤᱢᱤᱫ ᱢᱟᱹᱥᱤᱦᱤ ᱦᱚᱲᱟᱜ ᱠᱚᱨᱛᱚᱵᱽᱵᱚ ᱠᱟᱱᱟ, ᱯᱷᱟᱨᱡᱽ ᱠᱟᱱᱟ ᱩᱱᱤ ᱥᱟᱹᱨᱤᱭᱟᱜ ᱞᱟᱹᱭ ᱡᱮ ᱱᱤᱭᱟᱹ ᱫᱚ ᱢᱤᱫᱴᱮᱱ ᱯᱟᱯ ᱠᱟᱱᱟ, ᱡᱟᱦᱟᱱ ᱢᱟᱡᱟᱠ ᱫᱚ ᱵᱟᱝ᱾ ᱟᱨ ᱱᱤᱭᱟᱹ ᱨᱮᱱᱟᱜ ᱠᱩᱲᱟᱹᱭ ᱫᱚ ᱥᱤᱫᱷᱟᱹ ᱱᱚᱨᱚᱠ ᱛᱮ ᱪᱟᱞᱟᱜ ᱠᱟᱱ ᱜᱮᱭᱟ᱾ ᱵᱟᱹᱠᱤ ᱡᱟᱦᱟᱸᱭ ᱦᱚᱲ ᱜᱮ ᱥᱚᱛᱚᱱᱛᱨᱚ ᱜᱮᱭᱟᱭ, ᱡᱟᱦᱟᱱ ᱯᱩᱡᱟᱹᱭ ᱞᱟᱹᱜᱤᱫ ᱢᱩᱨᱛᱤ ᱵᱮᱱᱟᱣ ᱥᱮ ᱠᱟᱴ ᱨᱮ ᱰᱚᱵᱚᱜᱼᱟ, ᱚᱱᱟ ᱫᱚ ᱩᱱᱤ ᱥᱚᱛᱚᱱᱛᱨᱚ ᱜᱮᱭᱟᱭ, ᱟᱡ ᱪᱮᱫ ᱮ ᱪᱩᱱᱟᱹᱣ ᱛᱟᱭ᱾ ᱢᱮᱱᱠᱷᱟᱱ ᱞᱟᱹᱞᱟᱹᱭ ᱩᱱᱤ ᱟᱹᱰᱤ ᱡᱟᱹᱨᱩᱲ ᱠᱟᱱ ᱜᱮᱭᱟ ᱡᱮ ᱱᱤᱭᱟᱹ ᱫᱚ ᱢᱤᱫᱴᱮᱱ ᱯᱟᱯ ᱠᱟᱱ ᱜᱮᱭᱟ᱾ ᱱᱚᱰᱮ ᱱᱩᱭ ᱯᱚᱨᱢᱮᱥᱣᱚᱨᱟᱜ ᱣᱟᱪᱚᱱ, ᱤᱥᱚᱨᱟᱜ ᱠᱟᱛᱷᱟᱭ ᱟᱯᱢᱟᱱᱮᱫ ᱠᱟᱱᱟ ᱟᱨᱮ ᱢᱮᱱᱫᱟ ᱡᱮ ᱟᱯᱱᱟᱨ ᱵᱩᱫᱽᱫᱷᱤ ᱞᱟᱜᱟᱣ ᱦᱩᱭᱩᱜᱼᱟ᱾ ᱢᱚᱛᱞᱚᱵ ᱯᱚᱨᱢᱮᱥᱣᱚᱨᱟᱜ ᱣᱟᱪᱚᱱ ᱠᱟᱯᱷᱤ ᱵᱟᱝ ᱠᱟᱱᱟ, ᱚᱱᱟ ᱤᱭᱟᱹᱛᱮ ᱟᱯᱱᱟᱨ ᱵᱩᱫᱽᱫᱷᱤ ᱞᱟᱜᱟᱣ ᱦᱩᱭᱩᱜᱼᱟ᱾ ᱟᱵᱚ ᱱᱤᱛᱤ ᱣᱟᱪᱚᱱ 3 ᱚᱫᱷᱭᱟᱭ 5 ᱯᱚᱫ, ᱢᱚᱛᱞᱚᱵ ᱠᱟᱹᱦᱛᱩᱠ, ᱚᱱᱟ ᱨᱮᱱᱟᱜ 3 ᱚᱫᱷᱭᱟᱭ 5 ᱯᱚᱫ ᱵᱚᱱ ᱯᱟᱲᱦᱟᱣ ᱞᱮᱠᱷᱟᱱ ᱚᱸᱰᱮ ᱪᱮᱫ ᱚᱞ ᱠᱟᱱᱟ, ᱥᱟᱯᱷᱟ ᱥᱟᱹᱯᱷᱤ ᱵᱚᱱ ᱵᱩᱡᱷᱟᱹᱣ ᱫᱟᱲᱮᱭᱟᱜᱼᱟ᱾ ᱟᱢᱟᱜ ᱜᱚᱴᱟ ᱚᱱᱛᱚᱨ ᱛᱮ ᱯᱨᱚᱵᱷᱩ ᱤᱥᱥᱚᱨ ᱨᱮ ᱵᱷᱚᱨᱥᱟ ᱟᱠᱟᱭ ᱛᱟᱦᱮᱱ ᱢᱮ, ᱟᱨ ᱟᱢᱟᱜ ᱵᱩᱡᱽ ᱨᱮᱫᱚ ᱟᱞᱚᱢ ᱵᱷᱚᱨᱥᱟᱜᱼᱟ᱾ ᱱᱤᱭᱟᱹ ᱵᱚᱪᱚᱱ ᱛᱮ ᱱᱩᱭ ᱥᱟᱹᱵᱤᱛᱮᱫ ᱠᱟᱱᱟᱭ ᱡᱮ ᱱᱩᱭ ᱫᱚ ᱤᱥᱥᱚᱨᱟᱜ ᱠᱟᱛᱷᱟ ᱨᱮ ᱵᱟᱭ ᱵᱤᱥᱣᱟᱹᱥᱚᱜ ᱠᱟᱱᱟ, ᱟᱨ ᱟᱭᱟᱜ ᱡᱚ ᱵᱩᱫᱽᱫᱷᱤ ᱠᱟᱱᱟ ᱚᱱᱟᱨᱮ ᱵᱷᱚᱨᱥᱟ ᱜᱮ ᱫᱚᱦᱚᱭᱮᱫᱟ, ᱤᱥᱥᱚᱨ ᱫᱚ ᱵᱷᱚᱨᱥᱟ ᱵᱟᱭ ᱫᱚᱦᱚᱭᱮᱫᱟ᱾ ᱟᱨ ᱱᱤᱭᱟᱹ ᱛᱮ ᱱᱤᱭᱟᱹ ᱥᱟᱹᱵᱤᱛ ᱮᱫᱟ ᱡᱮ ᱡᱚ ᱠᱩᱪ ᱚᱞ ᱟᱠᱟᱱ ᱤᱥᱥᱚᱨ ᱞᱟᱹᱜᱤᱫ, ᱵᱟᱭᱵᱮᱞ ᱡᱚ ᱚᱞ ᱟᱠᱟᱱ, ᱱᱤᱭᱟᱹ ᱫᱚ ᱟᱫᱷᱩᱨᱟ ᱜᱮᱭᱟ, ᱯᱩᱨᱟᱹ ᱫᱚ ᱵᱟᱝ ᱯᱩᱨᱟᱹᱣᱟ᱾ ᱟᱨ ᱡᱚ ᱢᱮᱱᱮᱫ ᱠᱟᱱᱟ ᱢᱤᱫᱴᱮᱱ ᱨᱩᱯ ᱢᱮᱱ ᱠᱟᱛᱮ ᱟᱞᱮ ᱫᱚᱞᱮ ᱥᱮᱵᱟᱭᱮᱫᱟ, ᱥᱮᱞᱮ ᱠᱚᱭ ᱡᱚᱝ ᱫᱟ, ᱟᱨᱡᱚᱜ ᱠᱟᱱᱟᱞᱮ, ᱱᱮᱦᱚᱨᱚᱜ ᱠᱟᱱᱟᱞᱮ ᱮᱠᱲᱩᱢ ᱠᱟᱛᱮ᱾ ᱱᱚᱜᱼᱚ ᱱᱤᱭᱟᱹ ᱠᱟᱱ ᱜᱮᱭᱟ ᱠᱟᱹᱭ ᱫᱚ᱾ ᱪᱮᱫᱟᱜ ᱡᱮ ᱱᱤᱭᱟᱹ ᱜᱮ ᱟᱨᱟᱫᱷᱱᱟ ᱠᱚ ᱢᱮᱛᱟᱜ ᱠᱟᱱᱟ, ᱣᱟᱨᱥᱤᱯ ᱠᱚ ᱢᱮᱛᱟᱜ ᱠᱟᱱᱟ᱾ ᱡᱚ ᱟᱢ ᱮᱠᱲᱩᱢ ᱠᱟᱛᱮ ᱟᱨᱚᱡᱚᱜ ᱠᱟᱱᱟᱢ, ᱢᱤᱫᱴᱮᱱ ᱢᱩᱨᱛᱤ ᱥᱟᱢᱟᱝ ᱨᱮ ᱠᱚᱭ ᱡᱚᱝ ᱫᱟᱢ ᱥᱮᱢ ᱱᱮᱦᱚᱨᱚᱜ ᱠᱟᱱᱟ, ᱱᱤᱭᱟᱹ ᱠᱟᱱ ᱜᱮᱭᱟ ᱢᱩᱨᱛᱤ ᱥᱮᱵᱟ ᱫᱚ᱾ ᱪᱮᱫᱟᱜ ᱡᱮ ᱱᱤᱭᱟᱹ ᱫᱚ ᱟᱨᱟᱫᱷᱱᱟ ᱠᱟᱱᱟ᱾ ᱢᱤᱫᱴᱮᱱ ᱜᱚᱡ ᱟᱠᱟᱱ ᱦᱚᱲ ᱥᱮ ᱢᱤᱫᱴᱮᱱ ᱢᱟᱱᱣᱟ ᱜᱚᱴᱟ ᱡᱟᱭᱜᱟ ᱨᱮ ᱛᱟᱦᱮᱸ ᱠᱟᱛᱮ ᱫᱚ ᱠᱚᱭ ᱫᱚ ᱵᱟᱭ ᱟᱸᱡᱚᱢ ᱫᱟᱲᱮᱭᱟᱜᱼᱟ᱾ ᱢᱚᱛᱞᱚᱵ ᱩᱱᱤ ᱫᱚ ᱚᱢᱱᱤᱯᱨᱮᱡᱮᱱᱴ ᱫᱚᱭ ᱵᱟᱝ ᱠᱟᱱᱟ, ᱥᱮ ᱩᱱᱤ ᱫᱚ ᱥᱟᱱᱟᱢᱟᱜ ᱦᱚᱸ ᱵᱟᱭ ᱵᱟᱰᱟᱭ ᱫᱟᱲᱮᱭᱟᱜᱼᱟ᱾ ᱢᱤᱫᱴᱮᱡ ᱢᱟᱱᱣᱟ ᱨᱮ ᱚᱱᱟ ᱜᱩᱱ ᱵᱟᱹᱱᱩᱜᱼᱟ ᱡᱮ ᱩᱱᱤ ᱥᱟᱱᱟᱢᱟᱜ ᱮ ᱵᱟᱰᱟᱭ ᱫᱟᱲᱮᱭᱟᱜ, ᱢᱚᱛᱞᱚᱵ ᱩᱱᱤ ᱚᱢᱱᱤᱥᱤᱱᱴ ᱦᱚᱸᱭ ᱵᱟᱝ ᱠᱟᱱᱟ᱾ ᱱᱤᱭᱟᱹ ᱜᱩᱱ ᱫᱚ ᱥᱤᱨᱯ ᱤᱥᱥᱚᱨ ᱴᱷᱮᱱ ᱜᱮ ᱢᱮᱱᱟᱜᱼᱟ, ᱡᱟᱦᱟᱸᱭ ᱢᱟᱱᱣᱟ ᱴᱷᱮᱱ ᱫᱚ ᱵᱟᱝ᱾ ᱟᱨ ᱢᱟᱨᱤᱭᱟᱢ ᱫᱚ ᱢᱤᱫᱴᱮᱡ ᱢᱟᱱᱣᱟᱭ ᱛᱟᱦᱮᱸ ᱠᱟᱱᱟ, ᱩᱱᱤ ᱫᱚ ᱤᱥᱥᱚᱨ ᱫᱚᱭ ᱵᱟᱝ ᱠᱟᱱᱟ᱾ ᱟᱨ ᱩᱱᱤ ᱜᱚᱴᱟ ᱡᱟᱭᱜᱟ ᱨᱮ ᱵᱟᱭ ᱛᱟᱦᱮᱸ ᱫᱟᱲᱮᱭᱟᱜᱼᱟ, ᱥᱮ ᱩᱱᱤ ᱢᱤᱢᱤᱫ ᱦᱚᱲᱟᱜ ᱠᱚᱭ ᱡᱚᱝ ᱵᱟᱭ ᱟᱸᱡᱚᱢ ᱫᱟᱲᱮᱭᱟᱜᱼᱟ᱾ ᱛᱚᱵᱮ ᱛᱤᱱᱟᱹᱜ ᱦᱚᱲ ᱩᱱᱤ ᱴᱷᱮᱡ ᱯᱮ ᱠᱚᱭᱮᱫ ᱠᱟᱱ, ᱡᱚᱛᱚ ᱵᱮᱠᱟᱨ ᱜᱮᱭᱟ᱾ ᱮᱱᱛᱮ ᱥᱟᱱᱟᱢᱟᱜ ᱵᱟᱰᱟᱭ ᱥᱮ ᱥᱟᱱᱟᱢᱟᱜ ᱟᱸᱡᱚᱢᱤᱡ ᱫᱚ ᱤᱥᱥᱚᱨ ᱠᱟᱱ ᱜᱮᱭᱟᱭ᱾ ᱱᱚᱰᱮ ᱱᱩᱭᱮ ᱢᱮᱱᱮᱫ ᱠᱟᱱᱟ, ᱟᱞᱮ ᱫᱚᱞᱮ ᱵᱤᱥᱣᱟᱥᱚᱜ ᱠᱟᱱᱟ, ᱟᱢ ᱟᱞᱚᱢ ᱵᱤᱥᱣᱟᱥᱚᱜᱼᱟ᱾ ᱢᱮᱱᱠᱷᱟᱱ ᱟᱜᱟᱨ ᱟᱵᱚ ᱵᱟᱭᱵᱮᱞ ᱵᱚᱱ ᱯᱟᱲᱦᱟᱣ ᱞᱮᱠᱷᱟᱡ, ᱮᱯᱷᱮᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱱᱟᱜ 4 ᱚᱫᱷᱭᱟᱭ 5 ᱯᱚᱫ ᱨᱮ ᱚᱞ ᱠᱟᱱᱟ ᱡᱮ, ᱵᱤᱥᱣᱟᱥ ᱦᱚᱸ ᱢᱤᱫ ᱜᱮ ᱦᱳᱱᱟ ᱪᱟᱦᱤᱭᱮ, ᱢᱚᱛᱞᱚᱵ ᱢᱤᱫᱴᱮᱡ ᱵᱤᱥᱣᱟᱥ᱾ ᱛᱚᱵᱮ ᱱᱤᱭᱟᱹ ᱫᱚ ᱟᱞᱚᱢ ᱢᱮᱱᱟ ᱢᱤᱫᱴᱮᱡ ᱢᱟᱹᱥᱤᱦᱤ ᱦᱚᱲ ᱦᱩᱭ ᱠᱟᱛᱮ ᱡᱮ ᱟᱢ ᱫᱚ ᱚᱱᱟᱨᱮ ᱵᱤᱥᱣᱟᱥᱚᱜ ᱢᱮ, ᱟᱞᱮ ᱫᱚ ᱱᱤᱭᱟᱹ ᱨᱮᱞᱮ ᱵᱤᱥᱣᱟᱥᱚᱜ ᱠᱟᱱᱟ᱾ ᱱᱤᱭᱟᱹ ᱫᱚ ᱮᱠᱫᱚᱢ ᱜᱟᱞᱟᱛ ᱠᱟᱛᱷᱟ ᱠᱟᱱᱟ᱾ ᱟᱢᱟᱜ ᱞᱚᱡᱤᱠ ᱦᱤᱥᱟᱹᱵ ᱞᱮᱠᱟ ᱛᱮᱜᱮ ᱢᱤᱫᱴᱮᱱ ᱢᱟᱱᱣᱟ ᱢᱤᱫᱴᱮᱡ ᱫᱷᱤᱨᱤ ᱨᱮᱦᱚᱸᱭ ᱵᱤᱥᱣᱟᱥ ᱮ ᱫᱚᱦᱚᱭᱮᱫ ᱠᱟᱱᱟ᱾ ᱢᱮᱱᱠᱷᱟᱱ ᱢᱤᱫᱴᱮᱱ ᱢᱟᱱᱣᱟ ᱫᱷᱤᱨᱤ ᱨᱮ ᱵᱤᱥᱣᱟᱥ ᱫᱚᱦᱚ ᱟᱨ ᱫᱷᱤᱨᱤ ᱨᱮᱱ ᱢᱩᱨᱛᱤ ᱵᱮᱱᱟᱣ, ᱚᱱᱟᱨᱮ ᱪᱮᱫ ᱯᱷᱟᱨᱟᱠ ᱢᱮᱱᱟᱜᱼᱟ? ᱪᱮᱫ ᱯᱷᱟᱨᱟᱠ ᱦᱚᱸ ᱵᱟᱹᱱᱩᱜᱼᱟ᱾ ᱮᱱᱛᱮ ᱟᱢ ᱡᱟᱦᱟᱸᱭ ᱫᱷᱤᱨᱤᱢ ᱯᱩᱡᱟᱹᱣᱟᱭ ᱠᱟᱱ ᱥᱮ ᱫᱷᱤᱨᱤ ᱥᱟᱢᱟᱝ ᱨᱮᱢ ᱤᱠᱲᱩᱢ ᱠᱟᱛᱮ ᱡᱟᱦᱟᱱᱟᱜ ᱠᱟᱛᱷᱟᱢ ᱥᱚᱫᱚᱨᱮᱫ ᱠᱟᱱ ᱥᱮ ᱢᱤᱫᱴᱮᱡ ᱫᱷᱤᱨᱤ ᱨᱮᱱ ᱢᱩᱨᱛᱤ ᱵᱮᱱᱟᱣ ᱠᱟᱛᱮ ᱟᱢᱮᱢ ᱱᱮᱦᱚᱨᱚᱜ ᱠᱟᱱ, ᱟᱨᱚᱡᱚᱜ ᱠᱟᱱ, ᱵᱟᱱᱟᱨ ᱵᱟᱨᱟᱵᱟᱨᱤ ᱠᱟᱱ ᱜᱮᱭᱟ, ᱠᱳᱭ ᱚᱱᱛᱚᱨ ᱵᱟᱹᱱᱩᱜᱼᱟ᱾ ᱟᱨ ᱫᱩᱠ ᱨᱮᱱᱟᱜ ᱵᱟᱛ ᱫᱚ ᱱᱤᱭᱟᱹ ᱠᱟᱱᱟ ᱡᱮ ᱟᱢᱟᱜ ᱢᱤᱫᱴᱮᱡ ᱠᱚᱭ ᱦᱚᱸ ᱩᱱᱤ ᱫᱷᱤᱨᱤ ᱵᱟᱭ ᱟᱸᱡᱚᱢᱟ᱾ ᱟᱢ ᱡᱚ ᱡᱳᱨᱮᱢ ᱞᱟᱜᱟᱣ ᱠᱟᱫᱟ, ᱜᱚᱜᱚ ᱢᱟᱹᱨᱤᱭᱟᱣᱟᱜ ᱢᱩᱨᱛᱤ ᱥᱮᱣᱟ ᱨᱮ, ᱱᱤᱭᱟᱹ ᱠᱚ ᱢᱩᱨᱛᱤ ᱨᱮ ᱟᱢ ᱧᱮᱞ ᱩᱨᱩᱢᱮᱢ ᱜᱚᱜᱚ ᱢᱟᱹᱨᱤᱭᱟ ᱚᱠᱚᱭᱴᱟᱜ ᱠᱟᱱᱟᱭ᱾ ᱦᱟᱞ ᱦᱤ ᱨᱮ ᱢᱤᱫᱴᱮᱡ ᱜᱷᱚᱴᱚᱱᱟ ᱜᱷᱟᱴᱟᱣ ᱠᱟᱱᱟ᱾ ᱢᱤᱫᱴᱮᱡ ᱢᱚᱱᱫᱤᱨ ᱨᱮ ᱠᱟᱹᱞᱤ ᱢᱟᱣᱟᱜ ᱢᱩᱨᱛᱤ ᱜᱚᱜᱚ ᱢᱟᱹᱨᱤᱭᱟᱣᱟᱜ ᱠᱤᱪᱨᱤᱡ ᱠᱚ ᱦᱚᱨᱚᱜ ᱠᱟᱣᱫᱮᱭᱟ ᱟᱨ ᱩᱱᱤ ᱜᱚᱜᱚ ᱢᱟᱹᱨᱤᱭᱟ ᱞᱮᱠᱟ ᱠᱚ ᱵᱮᱱᱟᱣ ᱠᱟᱫᱮᱭᱟ᱾ ᱪᱮᱫ ᱚᱠᱚᱭ ᱯᱟᱹᱛᱭᱟᱹᱜ ᱠᱟᱱ ᱠᱚ ᱪᱟᱞᱟᱣ ᱠᱟᱛᱮ ᱩᱱᱤ ᱜᱚᱜᱚ ᱢᱟᱹᱨᱤᱭᱟ ᱢᱮᱱᱛᱮ ᱮᱴᱟᱜ ᱫᱷᱚᱨᱚᱢ ᱨᱮᱱ ᱡᱚ ᱫᱮᱵᱤ ᱠᱟᱱᱟᱭ ᱠᱟᱹᱞᱤ ᱢᱟ, ᱩᱱᱤ ᱵᱟᱠᱚ ᱯᱩᱡᱟᱹᱣᱮᱭᱟ? ᱱᱚᱜᱼᱚ ᱱᱤᱭᱟᱹ ᱠᱚ ᱞᱟᱹᱜᱤᱫ ᱛᱮ ᱟᱯᱮ ᱢᱮᱛᱟ ᱯᱮ ᱠᱟᱱᱟ ᱡᱮ ᱥᱟᱦᱟᱲ ᱨᱮᱜᱮ ᱛᱟᱦᱮᱱ ᱯᱮ ᱢᱩᱨᱛᱤ ᱠᱷᱚᱡ ᱫᱚ, ᱢᱮᱱᱠᱷᱟᱱ ᱵᱟᱝ, ᱟᱯᱮ ᱫᱚ ᱡᱚᱵᱚᱨᱡᱚᱥᱛᱤ ᱯᱩᱡᱟᱹ ᱨᱮᱱᱟᱜ ᱠᱟᱱᱟ᱾ ᱱᱤᱭᱟᱹ ᱫᱚ ᱟᱯᱮᱭᱟᱜ ᱤᱪᱪᱷᱟ ᱠᱟᱱᱟ, ᱟᱯᱮ ᱪᱩᱱᱟᱹᱣ ᱨᱮᱭᱟᱜ ᱫᱟᱲᱮ ᱢᱮᱱᱟᱜ ᱛᱟᱯᱮᱭᱟ᱾